ᱟᱹᱰᱤ ᱢᱟᱱᱚᱛᱟᱱ ᱜᱚ ᱵᱟᱵᱟ, ᱵᱚᱭᱦᱟ ᱢᱤᱥᱮᱨᱟ ᱠᱚ ᱟᱨ ᱡᱚᱛᱚ ᱢᱟᱱᱚᱛᱟᱱ ᱫᱤᱥᱚᱢ ᱫᱩᱞᱟᱹᱲᱤᱭᱟᱹ, ᱥᱟᱶᱦᱮᱫ ᱫᱩᱞᱟᱹᱲᱤᱭᱟᱹ, ᱟᱹᱨᱤᱪᱟᱹᱞᱤ ᱫᱩᱞᱟᱹᱲᱤᱭᱟᱹ ᱟᱨ ᱥᱩᱥᱟᱹᱨᱤᱭᱟᱹ ᱠᱚ᱾ ᱛᱮᱦᱮᱧ 11 ᱮᱯᱨᱤᱞ 2024, ᱦᱩᱞ ᱨᱮᱱ ᱵᱤᱨ ᱵᱟᱱᱴᱟ ᱥᱤᱫᱩ ᱠᱟᱹᱱᱩᱣᱟᱜ ᱡᱚᱱᱚᱢ ᱢᱟᱦᱟ ᱚᱠᱛᱮ ᱨᱮ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ ᱟᱯᱮ ᱡᱚᱛᱚ ᱢᱟᱱᱚᱛ ᱜᱚᱢᱠᱮ ᱠᱚᱣᱟᱜ᱾ ᱟᱨ ᱟᱹᱰᱤ ᱠᱷᱟᱥ ᱴᱚᱯᱤᱠ ᱢᱮᱱ ᱠᱟᱛᱮ ᱟᱯᱮ ᱠᱚ ᱥᱟᱢᱟᱝ ᱨᱤᱧ ᱥᱚᱫᱚᱨ ᱠᱟᱱᱟ᱾ ᱟᱯᱱᱟᱨᱟᱜ ᱪᱮᱱᱮᱞ, ᱟᱵᱚᱣᱟᱜ ᱪᱮᱱᱮᱞ, ᱢᱟᱱᱪᱟᱱ ᱦᱟᱸᱥᱫᱟ ᱢᱟᱯᱟᱱᱡᱤ ᱤᱭᱩᱴᱤᱭᱩᱵᱽ ᱪᱮᱱᱮᱞ ᱨᱮ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ᱾ 11 ᱮᱯᱨᱤᱞ ᱫᱚ 2024 ᱫᱷᱟᱹᱨᱤᱡ ᱛᱮᱦᱮᱧ ᱵᱚᱱ ᱞᱮᱵᱮᱫ ᱛᱤᱭᱟᱹᱜ ᱟᱠᱟᱫᱼᱟ᱾ ᱟᱨ ᱵᱷᱟᱨᱚᱛ ᱫᱤᱥᱚᱢ 1947 ᱨᱮ ᱟᱡᱟᱫ ᱮ ᱧᱟᱢ ᱠᱮᱫ ᱛᱟᱵᱚᱱᱟ᱾ ᱚᱱᱟᱨᱮ ᱟᱭᱢᱟ ᱵᱤᱨ ᱵᱟᱱᱴᱟ ᱠᱚᱣᱟᱜ ᱢᱟᱭᱟᱢ ᱜᱟᱦᱟᱣ ᱦᱩᱭ ᱠᱟᱱᱟ, ᱟᱭᱢᱟ ᱥᱚᱝᱜᱷᱚᱨᱥ ᱟᱨ ᱵᱚᱞᱤᱫᱟᱱ ᱠᱟᱛᱮ ᱱᱚᱣᱟ ᱫᱤᱥᱚᱢ ᱯᱷᱩᱨᱜᱟᱹᱞ ᱞᱮᱱᱟ᱾ ᱥᱤᱫᱩ ᱠᱟᱹᱱᱩ ᱚᱠᱚᱭ ᱦᱚᱯᱚᱱ ᱠᱟᱱᱟ ᱠᱚ, ᱚᱱᱟ ᱵᱚᱱ ᱵᱟᱰᱟᱭ ᱜᱮᱭᱟ᱾ ᱛᱤᱱᱟᱹᱜ ᱵᱚᱭᱦᱟ ᱠᱚ ᱛᱟᱦᱮᱸ ᱠᱟᱱᱟ, ᱵᱟᱰᱟᱭ ᱜᱮᱭᱟᱵᱚᱱ᱾ ᱛᱤᱱᱟᱹᱜ ᱢᱤᱥᱮᱨᱟ ᱠᱤᱱ ᱛᱟᱦᱮᱸ ᱠᱟᱱᱟ, ᱵᱟᱰᱟᱭ ᱜᱮᱭᱟᱵᱚᱱ᱾ ᱥᱤᱫᱩ ᱠᱟᱹᱱᱩ ᱡᱚᱱᱚᱢ ᱢᱟᱦᱟ ᱥᱟᱹᱜᱩᱱ ᱚᱠᱛᱮ ᱨᱮ ᱢᱤᱫ ᱵᱟᱰᱟᱭ ᱡᱚᱝ ᱴᱚᱯᱤᱠ ᱢᱮᱱ ᱠᱟᱛᱮᱧ ᱥᱮᱴᱮᱨᱚᱜ ᱠᱟᱱᱟ᱾ ᱟᱨ ᱚᱱᱟ ᱫᱚ ᱦᱩᱭᱩᱜ ᱠᱟᱱᱟ ᱱᱚᱣᱟ ᱡᱮᱞᱮᱠᱟ ᱵᱳᱨᱰ ᱨᱮᱧ ᱚᱞ ᱟᱠᱟᱫᱼᱟ, ᱥᱤᱫᱩ ᱠᱟᱹᱱᱩ ᱞᱟᱦᱟᱱᱛᱤ ᱵᱟᱹᱭᱥᱤ ᱵᱷᱚᱜᱽᱱᱟᱰᱤ ᱥᱟᱱᱛᱟᱞ ᱯᱟᱨᱜᱟᱱᱟ, ᱥᱛᱷᱟᱯᱚᱱᱟ 11 ᱮᱯᱨᱤᱞ 1963᱾ ᱤᱱᱰᱤᱠᱮᱥᱚᱱ ᱟᱠᱟᱫ ᱤᱧ, ᱱᱚᱣᱟᱧ ᱵᱨᱟᱠᱮᱴ ᱟᱠᱟᱫᱼᱟ, ᱥᱤᱫᱩ ᱠᱟᱹᱱᱩ ᱡᱚᱭᱚᱱᱛᱤ, ᱥᱤᱫᱩ ᱠᱟᱹᱱᱩ ᱡᱚᱱᱚᱢ ᱢᱟᱦᱟ᱾ ᱥᱚᱝᱥᱛᱷᱟᱯᱚᱠ ᱫᱷᱟᱱᱟᱭ ᱠᱤᱥᱠᱩ, ᱟᱛᱳ ᱠᱮᱨᱣᱟᱨ, ᱯᱨᱚᱠᱷᱚᱸᱰ ᱯᱟᱛᱷᱟᱨᱜᱟᱢᱟ, ᱡᱤᱞᱟ ᱜᱳᱰᱰᱟ, ᱥᱟᱱᱛᱟᱞ ᱯᱟᱨᱜᱟᱱᱟ, ᱡᱷᱟᱲᱠᱷᱚᱸᱰ᱾ ᱥᱚᱝᱥᱛᱷᱟᱯᱚᱠ ᱥᱚᱫᱚᱥᱭᱚ ᱯᱷᱟᱫᱟᱨ ᱟᱱᱛᱷᱚᱱᱤ ᱢᱩᱨᱢᱩ, ᱱᱟᱭᱠᱤ, ᱡᱤᱭᱟᱹᱡᱩᱨᱤ ᱜᱚᱰᱰᱟ, ᱨᱟᱢ ᱥᱚᱨᱮᱱ ᱯᱟᱨᱜᱟᱱᱮᱛ ᱵᱳᱣᱟᱨᱤᱡᱳᱨ᱾ ᱥᱚᱝᱥᱛᱷᱟᱯᱚᱠ ᱠᱚᱢᱤᱴᱤ ᱨᱮ ᱡᱟᱦᱟᱸᱭ ᱚᱫᱷᱭᱚᱠᱥ ᱮ ᱛᱟᱦᱮᱸ ᱠᱟᱱᱟ, ᱯᱟᱹᱦᱤᱞ ᱫᱚ ᱢᱤᱫ ᱚᱫᱷᱭᱚᱠᱥ ᱛᱟᱦᱮᱸ ᱠᱟᱱᱟ ᱞᱟᱡᱽᱨᱟᱥ ᱞᱟᱠᱷᱟᱱ ᱵᱟᱥᱠᱤ, ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ᱾ ᱩᱯᱟᱫᱷᱭᱚᱠᱥ ᱞᱮᱠᱟᱛᱮ ᱛᱟᱦᱮᱸ ᱠᱟᱱᱟ ᱨᱟᱹᱜᱷᱩ ᱦᱮᱢᱵᱨᱚᱢ, ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ᱾ ᱢᱚᱱᱛᱨᱤ ᱞᱮᱠᱟᱛᱮ ᱛᱟᱦᱮᱸ ᱠᱟᱱᱟ ᱢᱟᱱᱤᱠ ᱪᱟᱸᱫᱽ ᱦᱟᱸᱥᱫᱟ, ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ᱾ ᱥᱚᱦᱟᱭᱚᱠ ᱢᱚᱱᱛᱨᱤ ᱞᱮᱠᱟᱛᱮ ᱛᱟᱦᱮᱸ ᱠᱟᱱᱟᱭ ᱢᱟᱹᱡᱷᱤ ᱵᱮᱥᱨᱟ, ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ᱾ ᱛᱤᱥ ᱛᱷᱟᱯᱚᱱᱟ ᱞᱮᱱᱟ? 11 ᱮᱯᱨᱤᱞ 1963 ᱨᱮ᱾ ᱚᱠᱚᱭᱮ ᱛᱟᱦᱮᱸ ᱠᱟᱱᱟ ᱥᱚᱝᱥᱛᱷᱟᱯᱚᱠ? ᱫᱷᱟᱱᱮ ᱠᱤᱥᱠᱩ ᱠᱮᱨᱣᱟᱨ, ᱵᱞᱚᱠ ᱯᱟᱛᱷᱟᱨᱜᱟᱢᱟ, ᱡᱮᱞᱟ ᱜᱳᱰᱰᱟ, ᱥᱟᱱᱛᱟᱞ ᱯᱟᱨᱜᱟᱱᱟ᱾ ᱞᱟᱦᱟ ᱥᱮᱫ ᱵᱚᱱ ᱦᱤᱡᱩᱜᱼᱟ᱾ ᱥᱤᱫᱩ ᱠᱟᱹᱱᱦᱩ ᱵᱮᱡᱷᱟ ᱛᱩᱧ ᱢᱮᱞᱟ ᱠᱮᱨᱣᱟᱨ, ᱯᱟᱛᱷᱟᱨᱜᱟᱢᱟ, ᱜᱳᱰᱰᱟ, ᱥᱟᱱᱛᱟᱞ ᱯᱟᱨᱜᱟᱱᱟ᱾ ᱛᱤᱥ? 17 ᱮᱵᱚᱝ 18 ᱡᱟᱱᱩᱣᱟᱨᱤ 1963 ᱤᱥᱣᱤ᱾ ᱚᱠᱚᱭ ᱮᱛᱚᱦᱚᱵ ᱞᱮᱫᱟ? ᱥᱚᱝᱥᱛᱷᱟᱯᱚᱠ ᱫᱷᱟᱱᱮ ᱠᱤᱥᱠᱩ᱾ ᱟᱨ ᱢᱚᱝᱜᱚᱞ ᱥᱚᱨᱮᱱ ᱩᱨᱯᱷ ᱜᱟᱢᱟ, ᱚᱫᱷᱭᱚᱠᱥ ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ ᱥᱟᱠᱷᱟ ᱠᱮᱨᱣᱟᱨ, ᱯᱷᱩᱪᱩ ᱢᱟᱨᱟᱱᱰᱤ ᱟᱛᱳ ᱛᱟᱭ ᱛᱟᱦᱮᱸ ᱠᱟᱱᱟ ᱜᱟᱝᱜᱟᱨᱟᱢᱯᱩᱨ, ᱩᱯᱟᱫᱷᱭᱚᱠᱥ ᱞᱮᱠᱟᱛᱮ ᱛᱟᱦᱮᱸ ᱠᱟᱱᱟ ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ ᱥᱟᱠᱷᱟ ᱠᱮᱨᱣᱟᱨ᱾ ᱱᱚᱰᱮ ᱞᱟᱹᱞᱟᱹᱭ ᱜᱟᱱᱚᱜᱼᱟ, 17 ᱟᱨ 18 ᱡᱟᱱᱩᱣᱟᱨᱤ 63 ᱟᱨ 11 ᱮᱯᱨᱤᱞ 1963᱾ ᱛᱚᱵᱮ ᱦᱩᱭᱱᱟ, ᱡᱟᱦᱟᱸᱭ ᱫᱷᱟᱱᱮ ᱠᱤᱥᱠᱩᱭ ᱛᱟᱦᱮᱸ ᱠᱟᱱ ᱛᱟᱵᱚᱱ, ᱟᱹᱰᱤ ᱢᱟᱨᱟᱝ ᱪᱤᱱᱛᱟ ᱱᱟᱭᱚᱠ ᱮ ᱛᱟᱦᱮᱸ ᱠᱟᱱᱟ᱾ ᱱᱚᱣᱟ ᱫᱚ ᱠᱟᱹᱭ ᱫᱚᱢᱮᱧ ᱨᱚᱲ ᱠᱟᱜᱼᱟ᱾ ᱟᱨ ᱫᱷᱟᱱᱮ ᱠᱤᱥᱠᱩᱣᱟᱜ ᱠᱷᱟᱴᱚ ᱩᱯᱨᱩᱢᱤᱧ ᱞᱟᱹᱭᱮᱫ ᱠᱟᱱᱟ᱾ ᱫᱷᱟᱱᱮ ᱠᱤᱥᱠᱩ ᱟᱛᱳ ᱛᱟᱭ ᱫᱚ ᱠᱮᱨᱣᱟᱨ, ᱯᱟᱛᱨᱟᱞᱟᱭ, ᱠᱮᱨᱣᱟᱨ ᱵᱮᱨᱥᱟᱨ, ᱛᱷᱟᱱᱟ ᱯᱟᱛᱷᱟᱨᱜᱟᱢᱟ, ᱡᱮᱞᱟ ᱜᱳᱰᱰᱟ, ᱥᱟᱱᱛᱟᱞ ᱯᱟᱨᱜᱟᱱᱟ᱾ ᱱᱩᱭᱟᱜ ᱡᱚᱱᱚᱢ ᱦᱩᱭᱩᱜ ᱠᱟᱱ ᱛᱟᱭᱟ 1 ᱡᱟᱱᱩᱣᱟᱨᱤ 1936 ᱠᱮᱨᱣᱟᱨ ᱨᱮᱜᱮ᱾ ᱜᱚᱜᱚ ᱧᱩᱛᱩᱢ ᱛᱟᱭ ᱪᱷᱟᱢᱤ ᱢᱩᱨᱢᱩ, ᱵᱟᱵᱟ ᱧᱩᱛᱩᱢ ᱛᱟᱭ ᱨᱟᱹᱥᱤᱠ ᱠᱤᱥᱠᱩ, ᱟᱨ ᱟᱡ ᱦᱚᱯᱚᱱ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱴᱩᱭᱞᱟᱹ ᱠᱤᱥᱠᱩ᱾ ᱟᱨ ᱡᱮᱞᱮᱠᱟᱧ ᱢᱮᱱ ᱠᱮᱫ, ᱡᱚᱱᱚᱢ ᱦᱩᱭᱩᱜ ᱠᱷᱟᱡ ᱡᱟᱦᱟᱸᱭᱟᱜ, ᱛᱚ ᱱᱚᱣᱟ ᱫᱩᱱᱤᱭᱟᱹ ᱵᱟᱹᱜᱤᱭᱟᱜ ᱦᱚᱸ ᱱᱤᱥᱪᱤᱛ ᱜᱮᱭᱟ, ᱦᱩᱭᱩᱜ ᱜᱮᱭᱟ᱾ ᱟᱨ ᱡᱩᱱ 1980 ᱨᱮ ᱫᱷᱟᱱᱮ ᱠᱤᱥᱠᱩᱣᱟᱜ ᱥᱟᱦᱟᱫᱚᱛ ᱦᱩᱭᱩᱜ ᱠᱟᱱᱟ, ᱵᱚᱸᱜᱟ ᱛᱟᱞᱟ ᱦᱩᱭᱩᱜ ᱠᱟᱱᱟ᱾ ᱱᱩᱭ ᱪᱮᱫ ᱠᱚᱭ ᱠᱟᱹᱢᱤ ᱞᱮᱫᱟ? ᱥᱚᱝᱥᱛᱷᱟᱯᱚᱠ ᱪᱮᱫ ᱠᱚᱭ ᱪᱤᱠᱟᱹ ᱞᱮᱫᱟ? ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ 1963 ᱤᱥᱣᱤ ᱨᱮ, ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ ᱥᱟᱠᱷᱟ ᱠᱮᱨᱣᱟ 1963 ᱨᱮᱜᱮ, ᱥᱤᱫᱩ ᱠᱟᱹᱱᱦᱩ ᱵᱮᱡᱷᱟ ᱛᱩᱧ ᱢᱮᱞᱟ 1963 ᱨᱮᱜᱮ, ᱥᱤᱫᱩ ᱠᱟᱹᱱᱦᱩ ᱟᱹᱱ ᱟᱹᱨᱤ ᱥᱚᱫᱚᱨ ᱵᱟᱹᱭᱥᱤ ᱡᱟᱹᱢᱵᱩ ᱜᱚᱰᱰᱟ 1963 ᱨᱮᱜᱮ᱾ ᱯᱨᱚᱢᱩᱠᱷ ᱨᱚᱪᱚᱱᱟ ᱛᱟᱦᱮᱸ ᱠᱟᱱᱟ ᱡᱟᱦᱟᱸ ᱟᱡ ᱮ ᱚᱞ ᱞᱮᱫᱟ, ᱚᱱᱟ ᱫᱚ ᱦᱩᱭᱩᱜ ᱠᱟᱱᱟ ᱵᱟᱵᱟ ᱛᱤᱞᱠᱟ ᱢᱟᱹᱡᱷᱤ ᱛᱚᱛᱷᱟ ᱵᱷᱟᱜᱚᱞᱯᱩᱨ᱾ ᱯᱨᱚᱛᱷᱚᱢ ᱥᱚᱝᱥᱠᱚᱨᱚᱱ ᱨᱮᱭᱟᱜ ᱯᱨᱚᱠᱟᱥᱚᱱ 1970 ᱨᱮ ᱦᱩᱭ ᱞᱮᱱᱟ, ᱟᱜᱚᱥᱴ ᱢᱟᱹᱦᱱᱟᱹ ᱨᱮ᱾ ᱟᱨ ᱫᱚᱥᱟᱨ ᱠᱤᱛᱟᱹᱵ ᱫᱚᱭ ᱚᱞ ᱞᱮᱫᱟ ᱥᱟᱱᱛᱟᱲ ᱦᱚᱯᱚᱱ ᱠᱚᱨᱮᱱ ᱪᱟᱸᱫᱚ ᱟᱨ ᱵᱚᱸᱜᱟ ᱵᱩᱨᱩ᱾ ᱱᱚᱣᱟ ᱫᱚ ᱚᱯᱨᱚᱠᱟᱥᱤᱛ ᱜᱮ ᱛᱟᱦᱮᱸ ᱠᱟᱱᱟ 1978 ᱟᱨ 1979 ᱛᱟᱞᱟᱨᱮ᱾ ᱱᱚᱜᱼᱚ ᱱᱚᱣᱟ ᱠᱤᱛᱟᱹᱵ ᱠᱟᱱ ᱜᱮᱭᱟ ᱵᱟᱵᱟ ᱛᱤᱞᱠᱟ ᱢᱟᱹᱡᱷᱤ ᱛᱚᱛᱷᱟ ᱵᱷᱟᱜᱚᱞᱯᱩᱨ, ᱟᱨ ᱟᱹᱰᱤ ᱜᱚᱱᱚᱝ ᱟᱱᱟᱜ ᱠᱤᱛᱟᱹᱵ ᱠᱟᱱᱟ᱾ ᱦᱟᱞᱟᱝᱠᱤ ᱡᱟᱦᱟᱸ ᱥᱴᱮᱪᱩ ᱱᱤᱛ ᱵᱷᱟᱜᱚᱞᱯᱩᱨ ᱨᱮ ᱢᱮᱱᱟᱜ, ᱚᱱᱠᱟ ᱫᱚ ᱵᱟᱝ ᱛᱟᱦᱮᱸ ᱠᱟᱱᱟ᱾ ᱟᱨ ᱱᱚᱣᱟ ᱥᱟᱹᱦᱤᱫ ᱵᱟᱵᱟ ᱛᱤᱞᱠᱟ ᱢᱟᱹᱡᱷᱤ ᱞᱮᱠᱷᱚᱠ ᱫᱷᱟᱱᱟᱭ ᱠᱤᱥᱠᱩᱭ ᱚᱞ ᱟᱠᱟᱫ ᱛᱟᱦᱮᱱᱟ᱾ ᱫᱷᱟᱱᱟᱭ ᱠᱤᱥᱠᱩᱣᱟᱜ ᱯᱷᱳᱴᱳ ᱱᱚᱣᱟ ᱨᱮ ᱯᱷᱳᱴᱳ ᱥᱴᱮᱴ ᱠᱚᱯᱤ ᱠᱟᱱᱟ, ᱚᱱᱟᱛᱮ ᱫᱷᱩᱸᱫᱽᱞᱟ ᱧᱚᱜ ᱜᱮ ᱧᱮᱞᱚᱜ ᱠᱟᱱᱟ᱾ ᱟᱨ ᱱᱚᱣᱟ ᱜᱮ ᱤᱧᱟᱹᱜ ᱞᱟᱹᱭ ᱨᱮᱭᱟᱜ ᱢᱟᱱᱮ ᱫᱚ ᱛᱟᱦᱮᱸ ᱠᱟᱱᱟ᱾ ᱱᱚᱣᱟ ᱛᱮᱦᱮᱧ ᱡᱚᱱᱚᱢ ᱢᱟᱦᱟ ᱵᱚᱱ ᱧᱮᱞᱮᱫ ᱠᱟᱱ, ᱚᱱᱟ ᱫᱚ ᱫᱷᱟᱱᱮ ᱠᱤᱥᱠᱩᱭ ᱮᱦᱚᱵ ᱞᱮᱫᱟ᱾ ᱟᱨ ᱱᱚᱣᱟ ᱜᱮ ᱤᱧᱟᱹᱜ ᱞᱟᱹᱭ ᱨᱮᱭᱟᱜ ᱫᱚ ᱛᱟᱦᱮᱸ ᱠᱟᱱᱟ ᱪᱮᱱᱮᱞ ᱛᱟᱞᱟᱛᱮ᱾ ᱱᱚᱣᱟ ᱛᱤᱱᱟᱹᱜ ᱱᱚᱰᱮᱧ ᱚᱞ ᱟᱠᱟᱫᱼᱟ ᱰᱤᱥᱠᱨᱤᱯᱥᱚᱱ ᱨᱮ, ᱤᱧᱟᱹᱜ ᱪᱮᱱᱮᱞ ᱨᱮᱭᱟᱜ ᱰᱤᱥᱠᱨᱤᱯᱥᱚᱱ ᱨᱮᱧ ᱚᱞ ᱠᱟᱜ ᱠᱟᱱᱟ, ᱛᱷᱚᱲᱟ ᱜᱟᱱ ᱜᱚᱲᱚᱭ ᱧᱟᱢᱚᱜᱼᱟ᱾ ᱟᱨ ᱡᱟᱹᱥᱛᱤ ᱵᱟᱝ ᱵᱤᱞᱚᱢ ᱠᱟᱛᱮ ᱱᱤᱱᱟᱹᱜ ᱜᱤᱧ ᱢᱮᱱᱟ, ᱛᱮᱦᱮᱧ ᱥᱮᱨᱮᱭ ᱫᱚ ᱫᱷᱟᱱᱮ ᱠᱤᱥᱠᱩᱭ ᱧᱟᱢᱮᱫ ᱠᱟᱱᱟ᱾ ᱡᱟᱦᱟᱸᱭᱮ ᱢᱮᱱᱟ ᱡᱚᱱᱚᱢ ᱢᱟᱦᱟ ᱟᱞᱮ ᱞᱮ ᱮᱦᱚᱵ ᱠᱟᱜ, ᱱᱩᱭᱮ ᱮᱦᱚᱵ ᱠᱟᱜ, ᱡᱟᱦᱟᱸᱭ ᱨᱟᱡᱽᱱᱳᱭᱛᱤᱠ ᱯᱟᱨᱴᱤᱭ ᱮᱦᱚᱵ ᱟᱠᱟᱫ, ᱚᱱᱠᱟ ᱫᱚ ᱵᱟᱝ ᱠᱟᱱᱟ᱾ ᱱᱚᱣᱟ ᱨᱮᱭᱟᱜ ᱯᱨᱚᱢᱟᱱ ᱨᱮ ᱱᱤᱱᱟᱹᱜ ᱜᱤᱧ ᱞᱟᱹᱭ ᱫᱟᱲᱮᱭᱟᱜᱼᱟ᱾ ᱟᱨ ᱟᱹᱰᱤ ᱠᱩᱨᱩᱢᱩᱴᱩ ᱠᱟᱛᱮ ᱟᱯᱮ ᱠᱚ ᱛᱟᱞᱟᱨᱤᱧ ᱥᱚᱫᱚᱨᱮᱫ ᱠᱟᱱᱟ᱾ ᱟᱨ ᱱᱚᱣᱟ ᱠᱤᱛᱟᱹᱵ ᱡᱟᱦᱟᱸᱭ ᱚᱞ ᱞᱮᱫ, ᱵᱟᱵᱟ ᱛᱤᱞᱠᱟ ᱢᱟᱹᱡᱷᱤ ᱫᱚ ᱵᱷᱟᱜᱚᱞᱯᱩᱨ ᱨᱮ ᱟᱭᱟᱜ ᱯᱨᱟᱠᱟᱛᱷᱟᱱ ᱫᱷᱟᱱᱮ ᱠᱤᱥᱠᱩᱭ ᱥᱚᱫᱚᱨ ᱞᱮᱫ ᱛᱟᱦᱮᱱᱟ᱾ ᱚᱱᱟ ᱨᱮᱜᱮ ᱱᱩᱠᱩᱣᱟᱜ ᱧᱩᱛᱩᱢᱤᱧ ᱧᱟᱢ ᱠᱮᱫᱟ᱾ ᱟᱭᱢᱟ ᱦᱚᱲᱟᱜ ᱧᱩᱛᱩᱢ ᱱᱚᱣᱟ ᱠᱤᱛᱟᱹᱵ ᱨᱮ ᱢᱮᱱᱟᱜᱼᱟ᱾ ᱟᱱᱛᱷᱚᱱᱤ ᱢᱩᱨᱢᱩ ᱱᱟᱭᱠᱤ, ᱡᱤᱭᱟᱹᱡᱩᱲᱤ ᱜᱚᱰᱰᱟ᱾ ᱨᱟᱢ ᱥᱚᱨᱮᱱ ᱯᱟᱨᱜᱟᱱᱮᱛᱟᱜ ᱧᱩᱛᱩᱢ ᱦᱚᱸ ᱢᱮᱱᱟᱜᱼᱟ᱾ ᱢᱮᱱᱠᱷᱟᱱ ᱡᱟᱦᱟᱸ ᱯᱷᱟᱣᱩᱱᱰᱟᱨ ᱚᱫᱽᱫᱷᱚᱠᱥ ᱮ ᱛᱟᱦᱮᱸ ᱠᱟᱱᱟ, ᱞᱟᱡᱽᱨᱟᱥ ᱞᱟᱠᱷᱟᱱ ᱢᱟᱥᱠᱤ, ᱚᱫᱽᱫᱷᱚᱠᱥ ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ᱾ ᱨᱟᱹᱜᱷᱩ ᱦᱮᱢᱵᱨᱚᱢ ᱩᱯᱟᱫᱽᱫᱷᱚᱠᱥ ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ᱾ ᱟᱨ ᱢᱟᱱᱤᱠ ᱪᱟᱸᱫᱽ ᱦᱟᱸᱥᱫᱟ, ᱢᱚᱱᱛᱨᱤ ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ᱾ ᱢᱟᱹᱡᱷᱤ ᱵᱮᱥᱨᱟ, ᱥᱚᱦᱟᱭᱚᱠ ᱢᱚᱱᱛᱨᱤ ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ᱾ ᱤᱱᱟᱹ ᱠᱟᱛᱮ ᱟᱭᱢᱟ MLA ᱠᱚᱣᱟᱜ ᱧᱩᱛᱩᱢ ᱢᱮᱱᱟᱜᱼᱟ, ᱟᱭᱢᱟ ᱩᱱ ᱡᱚᱠᱷᱟᱱ ᱧᱩᱢ ᱧᱟᱢ ᱦᱚᱲ ᱠᱚᱣᱟᱜ ᱥᱟᱞᱦᱟᱭ ᱦᱟᱛᱟᱣ ᱞᱮᱫᱟ᱾ ᱱᱚᱣᱟᱛᱮ ᱱᱚᱣᱟ ᱯᱨᱩᱯᱷ ᱤᱧ ᱞᱟᱹᱭᱟᱫ ᱵᱚᱱᱟ, ᱱᱚᱣᱟ ᱨᱮᱱ ᱥᱚᱝᱥᱛᱷᱟᱯᱚᱠ ᱫᱚ ᱥᱤᱫᱩ ᱠᱟᱹᱱᱦᱩ ᱞᱟᱦᱟᱱᱛᱤ ᱵᱟᱹᱭᱥᱤ ᱠᱟᱱᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ, ᱛᱮᱦᱮᱧ ᱫᱷᱟᱹᱨᱤᱡ ᱛᱮ ᱪᱮᱱᱮᱞ, ᱩᱱᱟᱹᱜ ᱢᱳᱴᱤᱵᱷᱮᱥᱚᱱᱟᱞ ᱪᱮᱱᱮᱞ ᱨᱮᱭᱟᱜ ᱠᱟᱛᱷᱟᱧ ᱞᱟᱹᱭ ᱠᱟᱜ, ᱱᱚᱣᱟ ᱫᱷᱟᱱᱮ ᱠᱤᱥᱠᱩᱣᱟᱜ ᱠᱷᱟᱥ ᱤᱵᱷᱮᱱᱴᱥ, ᱠᱷᱟᱥ ᱠᱟᱡᱽ ᱥᱟᱹᱭᱞᱤ ᱫᱚ ᱱᱟᱦᱟᱜ ᱱᱤᱛᱤᱧ ᱞᱚᱴᱚᱢ ᱦᱟᱛᱟᱲ ᱠᱟᱜ, ᱱᱤᱛ ᱟᱹᱣᱨᱤᱧ ᱥᱚᱫᱚᱨᱟ ᱟᱯᱮ ᱠᱚ ᱛᱟᱞᱟᱨᱮ᱾ ᱛᱚ ᱵᱷᱤᱰᱤᱭᱳ ᱡᱟᱫᱟ ᱵᱟᱝ ᱡᱤᱞᱤᱧ ᱠᱟᱛᱮ ᱱᱤᱱᱟᱹᱜ ᱜᱤᱧ ᱢᱮᱱᱟ, ᱛᱮᱦᱮᱧ ᱱᱩᱠᱩ ᱡᱚᱛᱚ ᱵᱤᱨ ᱵᱟᱱᱴᱟ ᱠᱚᱣᱟᱜ ᱤᱧ ᱥᱮᱫ ᱠᱷᱚᱡ, ᱢᱟᱱᱪᱟᱱ ᱦᱟᱸᱥᱫᱟ ᱢᱟᱯᱟᱱᱡᱷᱤ ᱭᱩᱴᱤᱭᱩᱵᱽ ᱪᱮᱱᱮᱞ ᱜᱷᱟᱨᱚᱸᱡᱽ ᱠᱷᱚᱡ ᱦᱩᱞ ᱡᱚᱦᱟᱨ ᱛᱟᱦᱮᱱ ᱠᱟᱱᱟ, ᱛᱷᱩᱢ ᱛᱟᱦᱮᱱ ᱠᱟᱱᱟ᱾ ᱟᱯᱮ ᱠᱚᱣᱟᱜ ᱱᱚᱣᱟ ᱠᱚᱢᱮᱱᱴᱥ ᱛᱟᱞᱟᱛᱮ ᱟᱯᱮᱭᱟᱜ ᱠᱟᱛᱷᱟ ᱵᱟᱰᱟᱭ ᱥᱟᱱᱟᱧ ᱠᱟᱱᱟ᱾ ᱟᱨ 11 ᱮᱯᱨᱤᱞ 1963 ᱠᱷᱚᱱ ᱮᱦᱚᱵ ᱟᱠᱟᱱ ᱥᱤᱫᱩ ᱠᱟᱹᱱᱦᱩ ᱡᱚᱱᱚᱢ ᱢᱟᱦᱟ ᱱᱤᱛ ᱫᱚ ᱯᱩᱨᱟᱹ ᱛᱟᱢ ᱡᱷᱟᱢ ᱛᱮ ᱥᱚᱝᱥᱠᱚᱨᱚᱱ ᱟᱠᱚᱣᱟᱜ ᱮᱢᱟᱱ ᱛᱮᱭᱟᱜ ᱡᱤᱱᱤᱥ ᱠᱚ ᱥᱚᱫᱚᱨ ᱨᱮᱭᱟᱜ ᱠᱚ ᱯᱨᱚᱭᱟᱥᱮᱫ ᱠᱟᱱᱟ᱾ ᱢᱮᱱᱠᱷᱟᱱ ᱛᱮᱦᱮᱧ ᱥᱤᱫᱩ ᱠᱟᱹᱱᱦᱩ ᱧᱩᱛᱩᱢ ᱛᱮ ᱵᱤᱥᱥᱚᱵᱤᱫᱽᱭᱟᱞᱚᱭ ᱵᱮᱱᱟᱣ ᱮᱱᱟ, ᱵᱤᱨ ᱵᱟᱱᱴᱟ ᱠᱚ ᱧᱩᱛᱩᱢ ᱛᱮ ᱢᱮᱰᱤᱠᱮᱞ ᱠᱚᱞᱮᱡᱽ ᱵᱮᱱᱟᱣ ᱮᱱᱟ᱾ ᱫᱩᱠ ᱨᱮᱭᱟᱜ ᱠᱟᱛᱷᱟ ᱠᱟᱱᱟ, ᱱᱩᱠᱤᱱᱟᱜ ᱥᱤᱞᱮᱵᱟᱥ ᱡᱩᱫᱤ ᱥᱤᱫᱩ ᱠᱟᱹᱱᱦᱩ ᱢᱩᱨᱢᱩ ᱵᱤᱥᱥᱚᱵᱤᱫᱽᱭᱟᱞᱚᱭ ᱨᱮ, ᱤᱭᱩᱱᱤᱵᱷᱟᱨᱥᱤᱴᱤ ᱨᱮ ᱵᱟᱝ ᱯᱟᱲᱦᱟᱣ ᱦᱩᱭᱩᱜ ᱠᱷᱟᱱ, ᱚᱠᱟᱨᱮ ᱯᱟᱲᱦᱟᱣ ᱦᱩᱭᱩᱜᱼᱟ? ᱱᱩᱠᱩ ᱨᱮᱱ ᱦᱩᱞ ᱢᱮᱢᱵᱟᱨ ᱭᱟ ᱵᱚᱝᱥᱚᱡᱽ ᱡᱟᱦᱟᱸ ᱢᱮᱱᱟᱜ ᱠᱚ, ᱩᱱᱠᱩ ᱥᱚᱨᱠᱟᱨᱤ ᱯᱟᱲᱦᱟᱭ ᱞᱤᱠᱷᱟᱭ ᱞᱟᱹᱜᱤᱫ ᱡᱩᱫᱤ ᱜᱚᱨᱢᱮᱱᱴ ᱵᱟᱭ ᱫᱷᱮᱭᱟᱱ ᱟᱠᱚᱣᱟ, ᱛᱚ ᱚᱠᱚᱭ ᱫᱷᱮᱭᱟᱱ ᱟᱠᱚᱣᱟ? ᱟᱹᱰᱤ ᱜᱟᱱ ᱠᱟᱛᱷᱟ ᱢᱮᱱᱟᱜᱼᱟ᱾ ᱟᱨ ᱢᱤᱫ ᱫᱚᱢ ᱱᱚᱣᱟ ᱢᱮᱱ ᱠᱟᱛᱮ, ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ ᱦᱟᱞᱟᱝᱠᱤ ᱱᱤᱛ ᱛᱮ ᱟᱵᱚ ᱠᱚ ᱥᱟᱢᱟᱝ ᱨᱮ ᱵᱟᱹᱱᱩᱜᱼᱟ, ᱢᱮᱱᱠᱷᱟᱱ ᱚᱱᱟ ᱨᱮᱭᱟᱜ ᱮᱱᱮᱢ ᱠᱟᱱ ᱜᱮᱭᱟ, ᱚᱱᱟ ᱨᱮᱭᱟᱜ ᱡᱳᱜᱽᱫᱟᱱ ᱠᱟᱱ ᱜᱮᱭᱟ, ᱚᱱᱟ ᱨᱮᱭᱟᱜ ᱠᱚᱱᱴᱨᱤᱵᱤᱭᱩᱥᱚᱱ ᱠᱟᱱ ᱜᱮᱭᱟ᱾ ᱛᱮᱦᱮᱧ ᱮᱸᱰᱮ ᱮᱸᱰᱮ ᱥᱤᱫᱩ ᱠᱟᱹᱱᱦᱩᱣᱟᱜ ᱢᱩᱨᱛᱤ ᱢᱮᱱᱟᱜᱼᱟ᱾ ᱢᱮᱱᱠᱷᱟᱱ ᱛᱮᱦᱮᱧ ᱱᱩᱠᱤᱱᱟᱜ ᱡᱚᱱᱚᱢ ᱢᱟᱦᱟ ᱚᱠᱛᱮ ᱨᱮᱧ ᱢᱮᱱᱟ, ᱱᱤᱛ ᱫᱷᱟᱹᱨᱤᱡ ᱦᱚᱸ ᱥᱤᱫᱩ ᱠᱟᱹᱱᱦᱩ ᱥᱴᱮᱪᱩ ᱨᱮᱭᱟᱜ ᱢᱟᱱᱚᱠ ᱵᱟᱵᱚᱱ ᱛᱮᱭᱟᱨ ᱫᱟᱲᱮ ᱠᱟᱣᱫᱟ᱾ ᱥᱤᱫᱩ ᱠᱟᱹᱱᱦᱩ ᱟᱹᱰᱤ ᱜᱟᱱ ᱧᱩᱛᱩᱢᱤᱧ ᱧᱮᱞ ᱟᱠᱟᱫᱼᱟ, ᱚᱠᱚᱭ ᱥᱤᱫᱷᱩᱭ ᱚᱞᱮᱫ ᱠᱟᱱᱟ, ᱚᱠᱚᱭ ᱥᱤᱫᱚᱭ ᱚᱞᱮᱫ ᱠᱟᱱᱟ, ᱚᱠᱚᱭ ᱠᱟᱹᱱᱩᱭ ᱚᱞᱮᱫ ᱠᱟᱱᱟ᱾ ᱱᱚᱣᱟ ᱦᱚᱸ ᱢᱤᱫᱴᱮᱱ ᱟᱵᱚ ᱠᱚ ᱛᱟᱞᱟᱝ ᱨᱮ ᱮᱠᱨᱩᱯᱛᱟ ᱵᱟᱵᱚᱱ ᱟᱹᱜᱩ ᱫᱟᱲᱮ ᱠᱟᱣᱫᱟ᱾ ᱮᱠᱮᱱ ᱢᱩᱨᱛᱤ ᱛᱤᱸᱜᱩ ᱠᱟᱛᱮ ᱟᱜᱼᱥᱟᱨᱮᱢ ᱴᱟᱱᱟᱣ ᱤᱫᱤᱭᱟ, ᱱᱚᱣᱟ ᱜᱮ ᱥᱤᱫᱩ ᱠᱟᱹᱱᱩᱣᱟᱜ ᱢᱩᱨᱛᱤ ᱠᱟᱱᱟ᱾ ᱦᱟᱯᱮᱱ ᱫᱤᱱ ᱨᱮ ᱱᱚᱣᱟ ᱢᱤᱫ ᱠᱩᱠᱞᱤ ᱵᱚᱱ ᱧᱟᱢᱟ, ᱱᱚᱣᱟ ᱠᱩᱠᱞᱤ ᱛᱟᱦᱮᱱ ᱠᱟᱱᱟ, ᱪᱮᱫ ᱥᱤᱫᱩ ᱠᱟᱹᱱᱩᱣᱟᱜ ᱱᱚᱝᱠᱟ ᱠᱤᱱ ᱛᱟᱦᱮᱸ ᱠᱟᱱᱟ? ᱚᱱᱟᱛᱮ ᱤᱧᱟᱹᱜ ᱰᱤᱢᱟᱱᱰ ᱠᱟᱱᱟ, ᱥᱤᱫᱩ ᱠᱟᱹᱱᱩᱣᱟᱜ ᱡᱤᱣᱱᱤ ᱮᱠᱮᱱ ᱤᱭᱩᱱᱤᱵᱷᱟᱨᱥᱤᱴᱤ ᱫᱚ ᱵᱟᱝ, ᱞᱟᱛᱟᱨ ᱞᱮᱵᱮᱞ ᱠᱷᱚᱱ ᱯᱟᱲᱦᱟᱣ ᱨᱮᱭᱟᱜ ᱫᱟᱣ ᱵᱚᱱ ᱧᱟᱢ, ᱢᱤᱫ ᱢᱩᱨᱛᱤ ᱨᱮᱭᱟᱜ ᱢᱟᱱᱠᱤᱠᱚᱨᱚᱱᱮ ᱧᱟᱢ, ᱟᱨ ᱧᱩᱛᱩᱢ ᱨᱮᱭᱟᱜ ᱦᱚᱸ ᱢᱟᱱᱠᱤᱠᱚᱨᱚᱱ ᱦᱩᱭᱩᱜ ᱫᱚᱨᱠᱟᱨ ᱠᱟᱱᱟ᱾ ᱟᱹᱰᱤᱜᱟᱱ ᱴᱷᱟᱶ ᱨᱮ ᱡᱩᱫᱟᱹ ᱡᱩᱫᱟᱹ ᱢᱮᱥᱟ ᱠᱚ ᱚᱞᱮᱫ ᱠᱟᱱᱟ᱾ ᱡᱚᱦᱟᱨ, ᱱᱮᱰᱮ ᱜᱮ ᱤᱧᱟᱹᱜ ᱵᱷᱤᱰᱤᱭᱳᱧ ᱢᱩᱪᱟᱹᱫᱮᱫ ᱠᱟᱱᱟ᱾ ᱥᱯᱚᱥᱴ ᱠᱟᱱ ᱠᱷᱟᱡ ᱢᱟ ᱱᱟᱯᱟᱭ ᱜᱮ, ᱮᱱᱛᱮ ᱨᱮᱦᱚᱸ ᱰᱤᱥᱠᱨᱤᱯᱥᱚᱱ ᱨᱮ ᱱᱚᱣᱟ ᱡᱤᱱᱤᱥ ᱤᱧ ᱚᱞᱮᱫ ᱠᱟᱱᱟ, ᱟᱨ ᱤᱧᱟᱹᱜ ᱰᱤᱥᱠᱨᱤᱯᱥᱚᱱ ᱨᱮ ᱠᱚᱱᱴᱟᱠᱴ ᱱᱟᱢᱵᱟᱨ ᱛᱟᱦᱮᱱᱟ, ᱚᱱᱟ ᱨᱮ ᱠᱚᱱᱴᱟᱠᱴ ᱛᱟᱵᱚᱱ ᱯᱮ᱾ ᱦᱩᱞ ᱡᱚᱦᱟᱨ ᱤᱧ ᱪᱟᱞᱮᱫ ᱠᱟᱱᱟ᱾ ᱤᱧ ᱜᱮ ᱢᱟᱱᱪᱟᱱ, ᱢᱟᱱᱪᱟᱱ ᱦᱟᱸᱥᱫᱟ ᱢᱟᱯᱟᱱᱡᱤ᱾ ᱡᱚᱦᱟᱨ᱾